ᱵᱟᱡᱟᱜ ᱢᱟ᱾ ᱠᱟᱸᱛ ᱠᱚ ᱢᱮᱱᱟᱜᱼᱟ? ᱵᱟᱝ, ᱵᱟᱝ, ᱟᱢ ᱱᱤᱛᱚᱜ ᱛᱤ ᱛᱮ ᱟᱞᱚᱢ ᱤᱭᱟᱹᱭᱟ, ᱟᱵᱚ ᱢᱤᱫᱴᱤᱡ ᱡᱟᱦᱟᱱᱟᱜ ᱠᱟᱰᱮᱡ ᱛᱟᱱᱟᱜ ᱛᱮᱵᱚ ᱤᱭᱟᱹᱭᱟ᱾ ᱱᱚᱣᱟ ᱫᱚ ᱚᱱᱟ ᱡᱟᱹᱱᱩᱢ ᱠᱟᱱᱟ, ᱵᱟᱲᱟᱭ ᱠᱮᱫ? ᱱᱚᱣᱟ ᱫᱚ ᱦᱩᱥᱩᱢ ᱚᱸᱰᱮ ᱜᱮ ᱦᱟᱹᱴᱤᱧ ᱵᱟᱲᱟᱭ᱾ ᱦᱮᱸ, ᱦᱩᱥᱩᱢ ᱵᱟᱵᱟ ᱠᱟᱱᱟ, ᱦᱩᱥᱩᱢ᱾ ᱱᱚᱰᱮ ᱫᱚ ᱮᱠᱵᱟᱨ ᱤᱭᱟᱹᱭᱮᱱᱟ᱾ ᱦᱮᱸ, ᱯᱞᱮᱱ ᱵᱟᱹᱱᱩᱜᱼᱟ᱾ ᱠᱟᱹᱴᱤᱡ ᱦᱟᱱᱛᱮ ᱧᱚᱜᱚᱜ ᱢᱮ᱾ ᱱᱟᱛᱮ, ᱱᱟᱛᱮ ᱨᱮ ᱦᱮᱱᱟᱜᱼᱟ, ᱱᱟᱛᱮ ᱨᱮ ᱟᱢ ᱫᱚ ᱫᱩᱲᱩᱵ ᱴᱷᱤᱠᱚᱜ ᱢᱮ ᱦᱩᱰᱤᱧ ᱢᱟ᱾ ᱱᱚᱰᱮ ᱫᱩᱲᱩᱵ ᱢᱮ ᱦᱩᱰᱤᱧ ᱢᱟ᱾ ᱱᱚᱰᱮ ᱚᱱᱛᱮ ᱨᱮᱫᱚ ᱵᱟᱭ ᱜᱟᱱᱚᱜ ᱠᱟᱱᱟ᱾ ᱵᱟᱭ ᱜᱟᱱᱚᱜ ᱠᱟᱱᱟ ᱫᱟᱫᱟ᱾ ᱟᱪᱪᱷᱟ, ᱢᱟ, ᱦᱮᱸ, ᱤᱠᱟᱹ, ᱤᱠᱟᱹ, ᱤᱠᱟᱹ᱾ ᱢᱟᱥᱮ, ᱱᱚᱛᱮ ᱫᱷᱟᱨᱟ, ᱱᱚᱛᱮ, ᱱᱚᱛᱮ ᱮᱠᱵᱟᱨ, ᱱᱚᱛᱮ ᱪᱷᱟ ᱫᱷᱟᱨᱟ ᱫᱩᱲᱩᱵ ᱢᱮ, ᱱᱚᱛᱮ ᱨᱮ ᱵᱤᱨᱳᱫ ᱯᱟᱪᱷᱟ ᱫᱷᱟᱨᱟ ᱫᱩᱲᱩᱵ ᱢᱮ᱾ ᱱᱚᱛᱮ ᱥᱟᱢᱟᱝ ᱢᱮ᱾ ᱚᱱᱟ ᱜᱮ, ᱚᱱᱟ ᱥᱚᱡᱷᱮ ᱠᱟᱱᱟ, ᱱᱚᱣᱟ ᱜᱮ ᱥᱚᱡᱷᱮ ᱠᱟᱱᱟ᱾ ᱫᱮ, ᱫᱮ, ᱢᱟ, ᱥᱮ, ᱴᱷᱤᱠ ᱜᱮᱭᱟ, ᱥᱚᱡᱷᱮ ᱫᱚ ᱴᱷᱤᱠ ᱜᱮᱭᱟ᱾ ᱫᱤᱥᱟᱹ, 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 ᱫᱤᱥᱟᱹ᱾ ᱱᱚᱣᱟ ᱠᱟᱹᱴᱤᱡ ᱛᱟᱢ ᱠᱟᱹᱢᱤ ᱢᱮ᱾ ᱚᱱᱠᱟ, ᱚᱱᱠᱟ, ᱚᱱᱠᱟ᱾ ᱚᱸᱰᱮ ᱚᱱᱟ ᱫᱟᱜ ᱚᱨ ᱵᱟᱭ ᱚᱨᱮᱜᱼᱟ᱾ ᱵᱟᱝ ᱜᱟᱱᱚᱜᱼᱟ, ᱥᱮᱸᱜᱮᱞ ᱞᱟᱜᱟᱣ ᱞᱮᱱ ᱥᱮ᱾ ᱢᱤᱫ ᱫᱷᱟᱣ ᱫᱟᱜ ᱞᱟᱛᱟᱨ ᱥᱮᱫ ᱨᱟᱠᱟᱵ ᱟᱨ ᱚᱸᱰᱮ ᱜᱮ᱾ ᱡᱟᱹᱛᱤ ᱢᱮ, ᱱᱤᱛᱚᱜ ᱫᱚ ᱠᱟᱹᱢᱤ ᱪᱟᱵᱟᱭᱟ᱾ ᱦᱟᱯᱮ, ᱦᱟᱯᱮ, ᱱᱩᱭ ᱟᱨᱦᱚᱸ ᱢᱮᱱᱟᱜᱼᱟ᱾ ᱯᱚᱥᱟᱜ ᱞᱮᱭᱟ᱾ ᱱᱚᱰᱮ ᱜᱮ᱾ ᱦᱮᱸ, ᱠᱟᱹᱢᱤ᱾ ᱟᱨ ᱡᱩᱫᱤ ᱚᱠᱟ ᱠᱚᱨᱮ ᱯᱮ ᱯᱩᱨᱠᱷᱤᱭᱟᱹ ᱥᱟᱱᱟᱭᱮᱫ ᱯᱮ ᱠᱷᱟᱱ ᱫᱚ᱾ ᱚᱠᱚᱭ ᱠᱚ? ᱟᱫᱚ ᱪᱮᱫ ᱦᱟᱱᱟ ᱤᱭᱟᱹ ᱨᱩᱵᱩᱫ ᱵᱟᱲᱟ ᱪᱟᱞᱟᱜᱼᱟ? ᱪᱟᱞᱟᱜ ᱟᱵᱚ, ᱚᱱᱟᱧ ᱢᱮᱱᱟ, ᱚᱱᱟᱛᱮ ᱟᱵᱚ ᱚᱠᱟᱨᱮ ᱢᱮᱱᱟᱜᱼᱟ, ᱚᱱᱟ ᱞᱟᱹᱭᱟᱹᱧ ᱢᱮ᱾ ᱦᱳᱭ, ᱪᱟᱞᱟᱜ᱾ ᱚᱱᱟ ᱛᱚ ᱵᱟᱠᱷᱟᱱ ᱯᱷᱟᱭᱱᱟᱞ ᱠᱷᱟᱱ ᱵᱟᱢ ᱫᱟᱲᱮᱭᱟᱜᱼᱟ᱾ ᱵᱟᱝ, ᱵᱟᱝ, ᱱᱤᱛᱚᱜ ᱥᱚᱢᱚᱭ ᱠᱟᱱᱟ᱾ ᱪᱚᱞᱚ, ᱪᱚᱞᱚ, ᱪᱚᱞᱚ᱾ ᱱᱚᱰᱮ ᱢᱤᱫ ᱦᱚᱲᱮ ᱦᱚᱨᱚᱜ ᱠᱟᱜ᱾ ᱦᱳᱭ᱾ ᱦᱳᱭ, ᱴᱷᱤᱠ ᱜᱮᱭᱟ, ᱛᱚᱵᱮ ᱠᱷᱟᱱ ᱱᱚᱜᱼᱚᱭ ᱟᱨᱦᱚᱸ ᱟᱨ ᱢᱤᱫᱴᱟᱝ ᱡᱟᱭᱜᱟ ᱞᱮ ᱪᱟᱞᱟᱜ ᱠᱟᱱᱟ, ᱟᱨ ᱢᱤᱫᱴᱷᱮᱱ ᱞᱮ ᱤᱫᱤᱭᱮᱫ ᱠᱤᱱᱟ᱾ ᱦᱳᱭ, ᱱᱚᱜᱼᱚᱭ ᱫᱚᱨᱥᱚᱠ ᱵᱚᱱᱫᱷᱩ, ᱧᱮᱞ ᱯᱮ ᱛᱟᱵᱚᱱ, ᱢᱤᱫᱴᱟᱝ ᱡᱟᱭᱜᱟ ᱞᱮ ᱥᱟᱹᱛ ᱠᱮᱜᱼᱟ, ᱟᱨᱦᱚᱸ ᱟᱨ ᱢᱤᱫᱴᱟᱝ ᱡᱟᱭᱜᱟ ᱞᱮ ᱪᱟᱞᱟᱜ ᱠᱟᱱᱟ, ᱚᱸᱰᱮ ᱢᱟᱨᱟᱝ ᱱᱩᱠᱤᱱ ᱚᱡᱷᱟ ᱞᱮ ᱤᱫᱤᱭᱮᱫ ᱠᱤᱱᱟ᱾ ᱦᱳᱭ, ᱚᱡᱷᱟᱧ ᱤᱫᱤᱭᱮᱫ ᱠᱤᱱᱟ᱾ ᱚᱸᱰᱮ ᱠᱤᱱ ᱯᱩᱨᱠᱷᱟᱹ ᱧᱚᱜᱚᱜᱼᱟ, ᱟᱫᱚ ᱧᱟᱢ ᱦᱚᱪᱚ ᱠᱤᱱᱟᱞᱮ ᱛᱮᱦᱮᱧ᱾ ᱩᱱᱟᱹᱜ ᱯᱩᱭᱥᱟᱹ ᱠᱤᱱ ᱤᱫᱤᱭᱟ, ᱟᱫᱚ ᱵᱟᱦᱨᱮ ᱠᱷᱚᱱ ᱞᱮ ᱟᱹᱜᱩ ᱟᱠᱟᱫ ᱠᱤᱱᱟ᱾ ᱦᱚᱸ, ᱱᱚᱜᱼᱚᱭ ᱞᱮ ᱥᱮᱴᱮᱨᱱᱟ ᱟᱨ ᱢᱤᱫᱴᱟᱝ ᱢᱟᱥᱴᱚᱨᱟᱜ ᱚᱲᱟᱜ᱾ ᱛᱚᱵᱮ ᱠᱷᱟᱱ ᱚᱱᱟ ᱢᱟᱥᱴᱚᱨᱟᱜ ᱚᱲᱟᱜ ᱨᱮ ᱵᱟᱲᱜᱮ ᱨᱮ ᱩᱱᱤ ᱪᱟᱹᱞᱩ ᱟᱠᱟᱫ ᱛᱟᱞᱮ ᱠᱟᱹᱢᱤ᱾ ᱟᱫᱚᱭ ᱥᱮᱸᱫᱽᱨᱟ ᱵᱟᱲᱟᱭᱮᱫᱼᱟ, ᱦᱟᱯᱮ ᱫᱟᱜ ᱜᱮ ᱯᱟᱱᱛᱮᱭᱮᱫᱼᱟᱭ ᱱᱚᱜᱼᱚ ᱱᱚᱝᱠᱟ᱾ ᱢᱮᱱᱟᱜ ᱦᱳᱭ, ᱚᱱᱮ, ᱦᱳᱭ, ᱢᱮᱱᱟᱜ, ᱚᱱᱮ ᱧᱮᱞᱮᱫ ᱠᱟᱱᱟ᱾ ᱫᱚᱨᱥᱚᱠ ᱦᱚᱲ ᱠᱚ, ᱱᱚᱜᱼᱚᱭ ᱛᱟᱵᱚ ᱧᱮᱞ ᱯᱮ, ᱩᱱᱤ ᱚᱠᱟ ᱞᱮᱠᱟᱭ ᱥᱮᱯᱮᱧ ᱟᱠᱟᱫ, ᱚᱠᱟ ᱞᱮᱠᱟ ᱛᱤᱸᱜᱩᱜ ᱠᱟᱱᱟ, ᱚᱱᱮ ᱚᱱᱠᱟ᱾ ᱚᱱᱮ ᱯᱮ ᱧᱮᱞ ᱫᱟᱲᱮᱭᱟᱜ ᱠᱟᱱᱟ᱾ ᱟᱫᱚᱭ ᱢᱮᱱᱮᱫᱼᱟ, ᱱᱚᱰᱮ ᱫᱟᱜ ᱢᱮᱱᱟᱜ ᱜᱮᱭᱟ ᱱᱚᱝᱠᱟ ᱛᱮᱦᱚᱸ᱾ ᱦᱮᱸ᱾ ᱦᱳᱭ, ᱪᱟᱞᱟᱜ ᱠᱟᱱᱟ᱾ ᱪᱟᱞᱟᱜ ᱠᱟᱱᱟ᱾ ᱦᱳᱭ᱾ ᱚᱱᱮ ᱚᱱᱠᱟᱛᱮ ᱟᱡ ᱡᱟᱦᱟᱸ ᱞᱮᱠᱟᱛᱮ ᱪᱟᱞᱟᱜ ᱠᱟᱱᱟ, ᱚᱱᱠᱟ ᱛᱮᱜᱮ ᱱᱟᱦᱟᱜ ᱫᱟᱜ ᱢᱮᱱᱟᱜᱼᱟ ᱢᱮᱱᱮᱫᱼᱟ᱾ ᱛᱤᱱᱟᱹᱜ ᱵᱷᱤᱛᱤᱨ ᱨᱮ ᱢᱮᱱᱟᱜᱼᱟ, ᱚᱱᱟ ᱫᱚ ᱞᱟ ᱞᱮ ᱮᱱᱟᱝ ᱵᱟᱲᱟᱭᱚᱜᱼᱟ᱾ ᱢᱟ ᱵᱟᱭ ᱞᱟᱹᱭᱮᱫᱼᱟ ᱚᱱᱠᱟ ᱢᱟ, ᱟᱫᱚᱭ ᱢᱮᱱᱮᱫᱼᱟ ᱱᱚᱝᱠᱟ ᱛᱮᱜᱮ ᱢᱮᱱᱟᱜᱼᱟ᱾ ᱜᱚᱴᱟᱭ ᱫᱟᱬᱟᱱ ᱠᱟᱱᱟ ᱩᱱᱤ, ᱜᱚᱴᱟ ᱵᱟᱲᱜᱮ ᱧᱮᱞᱮ ᱠᱟᱱᱟ᱾ ᱦᱳᱭ, ᱠᱚᱪᱟ ᱠᱷᱚᱱ ᱫᱚ ᱜᱚᱴᱟᱭ ᱫᱟᱬᱟᱱ ᱠᱟᱱᱟ᱾ ᱟᱞᱮ ᱱᱚᱜᱼᱚᱭ ᱱᱟᱦᱟᱜ ᱟᱞᱮ ᱱᱩᱠᱩ ᱠᱚ ᱵᱟᱵᱟ ᱛᱟᱠᱚ ᱠᱚ ᱟᱨ ᱱᱩᱠᱩ ᱫᱟᱫᱟ ᱛᱟᱠᱚ ᱠᱚ ᱢᱮᱱᱟᱜ ᱠᱚᱣᱟ᱾ ᱱᱩᱠᱩ ᱠᱚ ᱟᱞᱮ ᱠᱟᱹᱴᱤᱡ ᱞᱮ ᱧᱮᱞᱮ ᱠᱟᱱᱟ, ᱩᱱᱤ ᱠᱟᱛᱷᱟ ᱜᱟᱱᱮᱜᱼᱟᱭ ᱪᱚ ᱵᱟᱝ ᱜᱮ, ᱟᱫᱚ ᱞᱟᱹᱭᱮᱜᱼᱟᱭ ᱛᱚ ᱜᱟᱱ ᱜᱤᱭᱟᱹᱧ, ᱜᱟᱱ ᱜᱤᱭᱟᱹᱧ᱾ ᱢᱟ, ᱨᱚᱲ ᱢᱮ, ᱨᱚᱲ ᱢᱮ᱾ ᱚᱱᱮ ᱚᱱᱠᱟᱭ ᱞᱟᱹᱭᱮᱜᱼᱟ᱾ ᱢᱟ ᱛᱚᱵᱮ ᱠᱷᱟᱱ ᱚᱱᱮ ᱧᱮᱞᱮ ᱯᱮ ᱛᱟᱵᱚ ᱩᱱᱤ ᱜᱚᱴᱟᱭ ᱟᱹᱪᱩᱨ ᱵᱟᱲᱟᱜ ᱠᱟᱱᱟ᱾ ᱱᱚᱛᱮ ᱟᱨᱦᱚᱸᱭ ᱞᱟᱹᱭᱮᱜᱼᱟ, ᱦᱟᱱᱮ ᱦᱟᱱᱛᱮ ᱨᱮᱦᱚᱸ ᱢᱮᱱᱟᱜ ᱜᱮᱭᱟ᱾ ᱜᱚᱴᱟ ᱜᱮ ᱯᱟᱱᱛᱮ ᱧᱟᱢ ᱟᱞᱮ ᱠᱟᱱᱟᱭ᱾ ᱚᱠᱟ ᱨᱮ ᱪᱤᱠᱟᱹ ᱱᱟᱦᱟᱜ? ᱱᱚᱣᱟ ᱠᱤᱱᱛᱩ ᱚᱠᱟ ᱥᱮᱫ ᱦᱤᱡᱩᱜᱼᱟ ᱞᱟᱹᱭ? ᱦᱳᱭ᱾ ᱱᱚᱛᱮ ᱠᱷᱚᱱ ᱦᱤᱡᱩᱜᱼᱟ᱾ ᱦᱳᱭ᱾ ᱢᱟ, ᱢᱟ, ᱧᱮᱞ ᱢᱮ᱾ ᱨᱚᱲ ᱵᱤᱱ ᱵᱟᱹᱵᱩ᱾ ᱟᱢ ᱨᱚᱲ ᱢᱮ᱾ ᱦᱮᱸ, ᱢᱟ, ᱱᱩᱭ ᱨᱚᱲᱟ ᱪᱮ ᱵᱟᱭ ᱨᱚᱲᱟ, ᱠᱷᱟᱹᱞᱤ ᱫᱚ ᱱᱩᱭ ᱫᱚ ᱵᱟᱭ ᱨᱚᱲᱟ᱾ ᱱᱚᱜᱼᱚ ᱱᱚᱝᱠᱟ ᱛᱮ ᱟᱨᱦᱚᱸ ᱧᱟᱢ ᱠᱮᱜᱼᱟ᱾ ᱚᱱᱮ ᱱᱟᱦᱟᱜ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱢᱟᱥᱴᱚᱨᱟᱜ ᱚᱲᱟᱜ ᱠᱟᱱᱟ᱾ ᱟᱫᱚ ᱩᱱᱤ ᱢᱟᱥᱴᱚᱨ ᱦᱚᱸᱭ ᱦᱚᱦᱚ ᱟᱠᱟᱫᱮᱭᱟ, ᱢᱟ ᱧᱮᱞ ᱢᱮ ᱢᱮᱱ ᱠᱟᱛᱮ᱾ ᱚᱱᱮ ᱦᱟᱱᱮ ᱧᱮᱞ ᱠᱮᱫ ᱯᱮ, ᱱᱚᱜᱼᱚ ᱱᱚᱝᱠᱟ ᱛᱮ ᱢᱮᱱᱟᱜᱼᱟ ᱢᱮᱱᱮᱫᱼᱟ᱾ ᱮᱱᱠᱷᱟᱱ ᱫᱚ ᱚᱱᱟ ᱡᱟᱭᱜᱟ ᱠᱷᱟᱱ ᱫᱚ᱾ ᱦᱳᱭ᱾ ᱦᱳᱭ᱾ ᱱᱚᱰᱮ ᱛᱤᱸᱜᱩ ᱩᱛᱟᱹᱨᱚᱜ ᱠᱟᱱᱟ, ᱱᱚᱰᱮ᱾ ᱱᱚᱰᱮ ᱛᱤᱸᱜᱩ ᱩᱛᱟᱹᱨᱚᱜ ᱠᱟᱱᱟ᱾ ᱢᱟᱱᱮ ᱱᱚᱣᱟ ᱫᱚ ᱞᱟᱭᱤᱱ ᱠᱟᱱᱟ, ᱱᱚᱣᱟ ᱞᱟᱭᱤᱱ ᱛᱮᱫᱚ ᱜᱚᱴᱟ ᱜᱮ ᱛᱤᱸᱜᱩᱜᱼᱟ᱾ ᱦᱚᱸ, ᱞᱟᱭᱤᱱ ᱛᱮᱫᱚ ᱜᱚᱴᱟ ᱜᱮ ᱛᱤᱸᱜᱩᱜᱼᱟ᱾ ᱦᱮᱸ᱾ ᱱᱤᱛᱚᱜ ᱟᱵᱚ ᱯᱚᱭᱮᱱᱴ ᱫᱚ ᱚᱠᱟᱨᱮ, ᱢᱟᱱᱮ ᱵᱟᱨ ᱯᱟᱦᱴᱟ ᱥᱮᱫ ᱠᱷᱚᱱ ᱡᱟᱦᱟᱸ ᱥᱮᱫ ᱠᱷᱚᱱ ᱦᱤᱡᱩᱜᱼᱟ᱾ ᱦᱳᱭ, ᱚᱱᱟ ᱫᱚ ᱟᱢ ᱜᱮ ᱱᱟᱦᱟᱜ ᱛᱟᱵᱚᱱ᱾ ᱦᱮᱞᱳ, ᱦᱟᱭ, ᱱᱚᱜᱼᱚᱭ ᱛᱚᱵᱮ ᱠᱷᱟᱱ ᱚᱡᱷᱟ ᱜᱚᱢᱠᱮ ᱛᱟᱹᱠᱤᱱ ᱱᱤᱛᱚᱜ ᱫᱚ ᱠᱟᱹᱢᱤ ᱠᱤᱱ ᱢᱩᱪᱟᱹᱫ ᱵᱟᱲᱟ ᱟᱠᱟᱜᱼᱟ᱾ ᱟᱫᱚ ᱢᱩᱪᱟᱹᱫ ᱵᱟᱲᱟ ᱨᱮᱭᱟᱜ ᱠᱟᱹᱢᱤ ᱠᱟᱹᱴᱤᱡ ᱵᱚᱱ ᱧᱮᱞ ᱠᱚᱣᱟ, ᱟᱹᱠᱤᱱ ᱪᱮᱫ ᱞᱮᱠᱟ ᱠᱤᱱ ᱪᱟᱵᱟᱭᱮᱜᱼᱟ᱾ ᱚᱱᱮ ᱚᱱᱠᱟ ᱠᱤᱱ ᱪᱟᱵᱟ ᱵᱟᱲᱟ ᱠᱟᱜᱼᱟ᱾ ᱠᱩᱸᱭ ᱥᱚᱨᱵᱷᱮ ᱢᱟ ᱛᱟᱞᱮ ᱥᱟᱹᱛ ᱠᱮᱜᱼᱟ ᱠᱤᱱ᱾ ᱟᱫᱚ ᱱᱤᱛᱚᱜ ᱢᱩᱪᱟᱹᱫ ᱵᱟᱲᱟ ᱨᱮᱭᱟᱜ ᱠᱟᱹᱢᱤ ᱠᱤᱱ ᱠᱟᱹᱢᱤ ᱠᱟᱜ ᱠᱟᱱᱟ᱾